ᱡᱚᱜᱽ ᱢᱟᱹᱡᱷᱤᱭᱟᱜ ᱠᱟᱹᱢᱤ ᱠᱚᱫᱚ ᱪᱮᱫ ᱛᱟᱭ? ᱡᱚᱜᱽ ᱢᱟᱹᱡᱷᱤ ᱫᱚ ᱦᱩᱭᱩᱜ ᱠᱟᱱᱟᱭ ᱵᱟᱯᱞᱟ ᱨᱮ, ᱥᱮᱸᱫᱽᱨᱟ ᱨᱮ, ᱠᱟᱨᱠᱟ ᱨᱮ, ᱮᱱᱮᱡ ᱥᱮᱨᱮᱧ ᱨᱮ, ᱱᱟᱨᱛᱟ ᱨᱮ, ᱪᱷᱟᱹᱴᱭᱟᱹᱨ ᱨᱮ ᱡᱚᱜᱽ ᱢᱟᱹᱡᱷᱤ ᱜᱮ ᱯᱳᱭᱞᱳ ᱟᱹᱭᱩᱨ ᱛᱮᱱᱤᱡ ᱦᱚᱲ ᱠᱟᱱᱟᱭ᱾ ᱩᱱᱤ ᱜᱮ ᱠᱚᱲᱟ ᱠᱩᱲᱤ ᱨᱮᱱ ᱥᱚᱨᱫᱟᱨ ᱠᱚ ᱢᱮᱛᱟᱭ ᱠᱟᱱᱟ᱾ ᱟᱹᱛᱩ ᱮᱱᱮᱡ ᱥᱮᱨᱮᱧ ᱟᱠᱷᱲᱟ ᱟᱡ ᱜᱮᱭ ᱧᱮᱞ ᱥᱟᱢᱴᱟᱣᱟ᱾ ᱡᱩᱣᱟᱹᱱ ᱠᱚᱲᱟ ᱠᱩᱲᱤ ᱛᱚᱞᱟᱥ ᱛᱩᱱᱠᱷᱤ ᱨᱮᱭ ᱫᱚᱦᱚ ᱠᱚᱣᱟ, ᱡᱟᱛᱮ ᱥᱟᱶᱛᱟ ᱟᱞᱚ ᱠᱚ ᱛᱟᱞᱟᱢ ᱯᱟᱨᱚᱢ ᱢᱟ᱾ ᱩᱱᱠᱩ ᱠᱷᱟᱹᱛᱤᱨ ᱡᱟᱦᱟᱱᱟᱜ ᱵᱟᱹᱲᱤᱡ ᱞᱮᱱᱠᱷᱟᱱ ᱡᱚᱜᱽ ᱢᱟᱹᱡᱷᱤ ᱜᱮ ᱯᱳᱭᱞᱳ ᱠᱚ ᱥᱟᱵᱮᱭᱟ᱾ ᱵᱟᱯᱞᱟ ᱨᱮᱭᱟᱜ ᱚᱠᱟ ᱠᱟᱹᱢᱤ ᱜᱮ ᱡᱚᱜᱽ ᱢᱟᱹᱡᱷᱤ ᱵᱮᱜᱚᱨ ᱵᱟᱝ ᱦᱩᱭᱩᱜᱼᱟ᱾ ᱥᱟᱨ ᱥᱟᱹᱜᱩᱱ ᱚᱠᱛᱮ ᱨᱟᱭᱵᱟᱹᱥᱭᱟᱹ ᱫᱚ ᱡᱚᱜᱽ ᱢᱟᱹᱡᱷᱤ ᱴᱷᱮᱱ ᱜᱮ ᱯᱳᱭᱞᱳ ᱠᱟᱛᱷᱟᱭ ᱪᱟᱞᱟᱣᱟ᱾ ᱩᱱᱤᱭᱟᱜ ᱦᱩᱠᱩᱢ ᱛᱮᱜᱮ ᱠᱚᱲᱟ ᱠᱚ ᱢᱟᱰᱣᱟ ᱠᱚ ᱵᱮᱱᱟᱣᱟ ᱟᱨ ᱢᱟᱛᱠᱚᱢ ᱵᱟᱝᱠᱷᱟᱱ ᱥᱟᱨᱡᱚᱢ ᱰᱟᱹᱨ ᱠᱚ ᱵᱤᱫᱟ᱾ ᱵᱟᱯᱞᱟ ᱨᱮ ᱡᱚᱢ ᱧᱩ ᱨᱮ ᱡᱟᱶᱟᱭ ᱯᱟᱦᱴᱟ ᱥᱮ ᱵᱟᱹᱦᱩ ᱯᱟᱦᱴᱟ ᱨᱮᱱ ᱦᱚᱲ ᱠᱚ ᱟᱛᱟᱝ ᱫᱟᱨᱟᱢ ᱠᱟᱹᱢᱤ ᱫᱚ ᱟᱡ ᱜᱮ ᱠᱟᱹᱢᱤᱭᱟᱭ᱾ ᱡᱚᱜᱽ ᱢᱟᱹᱡᱷᱤ ᱜᱮ ᱛᱮᱛᱨᱮ ᱠᱚᱭ ᱡᱚᱜᱟᱲ ᱠᱚᱣᱟ᱾ ᱥᱟᱥᱟᱝ ᱟᱨ ᱥᱟᱠᱟᱢ ᱦᱚᱸ ᱟᱡ ᱜᱮ ᱵᱟᱪᱷᱟᱣᱟᱭ᱾ ᱫᱟᱜ ᱵᱟᱯᱞᱟ ᱨᱮ ᱯᱩᱱᱭᱟ ᱥᱟᱨᱮ ᱵᱤᱫᱟᱭ, ᱢᱚᱬᱮ ᱛᱟᱠᱚᱭ ᱥᱩᱛᱟᱹᱢ ᱛᱮᱭ ᱵᱮᱫᱷᱟᱣᱟ᱾ ᱧᱮᱞ ᱵᱩᱨᱩ ᱧᱮᱞ ᱠᱟᱨᱟᱢ ᱨᱮ ᱩᱱᱤ ᱜᱮ ᱟᱹᱭᱩᱨᱤᱡ ᱫᱚ ᱠᱟᱱᱟᱭ᱾ ᱠᱟᱨᱟᱢ ᱨᱮ ᱠᱟᱨᱟᱢ ᱰᱟᱹᱨ ᱢᱟᱜ ᱞᱟᱹᱜᱤᱫ ᱢᱤᱫᱴᱟᱝ ᱰᱟᱺᱜᱩᱣᱟᱹ ᱠᱚᱲᱟᱭ ᱵᱟᱦᱟᱞᱮᱭᱟ᱾ ᱠᱟᱨᱟᱢᱴᱤ ᱠᱩᱲᱤ ᱵᱟᱦᱟ ᱥᱤᱥᱤᱫ ᱠᱚ ᱥᱮᱱᱚᱜ ᱨᱮ ᱵᱟᱨᱭᱟ ᱰᱟᱺᱜᱩᱣᱟᱹ ᱠᱚᱲᱟ ᱟᱹᱪᱩ ᱠᱤᱱᱟᱭ ᱵᱟᱦᱟ ᱥᱤᱫ ᱞᱟᱹᱜᱤᱫ᱾ ᱡᱚᱜᱽ ᱢᱟᱹᱡᱷᱤ ᱦᱩᱠᱩᱢ ᱛᱮ ᱥᱚᱦᱨᱟᱭ ᱨᱮ ᱠᱚᱲᱟ ᱠᱚ ᱠᱷᱩᱱᱴᱤ ᱠᱚ ᱵᱤᱫᱟ, ᱜᱟᱹᱭ ᱠᱚ ᱡᱟᱜᱟᱣ ᱠᱚᱣᱟ᱾ ᱜᱩᱡᱩᱜ ᱵᱩᱨᱩ ᱨᱮ ᱢᱚᱲᱟ ᱤᱫᱤᱭ ᱨᱮ ᱜᱚᱡ ᱚᱲᱟᱜ ᱨᱮᱱᱟᱜ ᱥᱟᱛᱮ ᱥᱟᱹᱲᱤᱢ ᱵᱚᱡ ᱠᱟᱛᱮ ᱵᱚᱲ ᱮ ᱵᱮᱱᱟᱣᱟᱭ ᱟᱨ ᱵᱩᱸᱫᱤᱭ ᱥᱮᱸᱜᱮᱞᱟᱭ᱾ ᱫᱚ ᱵᱟᱹᱴᱤ ᱨᱮ ᱥᱤᱢ ᱵᱩᱥᱟᱹᱜ ᱢᱚᱲᱟ ᱵᱮᱲᱦᱟᱭ ᱛᱮ ᱯᱮ ᱫᱷᱟᱣ ᱮ ᱟᱹᱪᱩᱨᱮᱭᱟ᱾ ᱢᱚᱲᱟ ᱨᱟᱯᱟᱜ ᱚᱠᱛᱚ ᱛᱚᱲᱮ ᱠᱷᱩᱱᱴᱤ ᱨᱮᱭ ᱛᱚᱞᱮᱭᱟ᱾ ᱥᱟᱠᱨᱟᱛ ᱨᱮ ᱡᱚᱜᱽ ᱢᱟᱹᱡᱷᱤ ᱟᱹᱛᱩ ᱨᱮᱱ ᱠᱚᱲᱟ ᱠᱚ ᱵᱮᱡᱷᱟ ᱛᱩᱧ ᱞᱟᱹᱜᱤᱫ ᱮ ᱨᱤᱡᱷᱟᱹᱣ ᱠᱚᱣᱟ᱾ ᱟᱹᱛᱩ ᱢᱩᱪᱟᱹᱫ ᱨᱮ ᱵᱮᱡᱷᱟ ᱠᱚ ᱵᱤᱫᱟ᱾ ᱵᱮᱡᱷᱟ ᱛᱩᱧ ᱵᱟᱡᱟᱣ ᱠᱚᱲᱟ ᱫᱚᱭ ᱜᱷᱚᱲᱟ ᱟᱹᱜᱩᱭᱮᱭᱟ᱾ ᱵᱮᱡᱷᱟᱭ ᱢᱟᱜ ᱠᱩᱴᱨᱟᱹᱭᱟᱭ᱾ ᱢᱤᱫ ᱠᱟᱛᱷᱟ ᱛᱮ ᱢᱮᱱ ᱜᱟᱱᱚᱜᱼᱟ, ᱡᱚᱜᱽ ᱢᱟᱹᱡᱷᱤᱭᱟᱜ ᱠᱟᱹᱢᱤ ᱫᱚ ᱟᱹᱰᱤ ᱜᱟᱱ ᱜᱮ ᱢᱮᱱᱟᱜ ᱛᱟᱭᱟ᱾